ᱟᱵᱮᱱ ᱫᱚ ᱟᱞᱚᱵᱮᱱ ᱯᱟᱹᱴᱤᱭᱟ, ᱟᱵᱮᱱ ᱫᱚ ᱦᱟᱸᱜ ᱛᱟᱭᱚᱢ ᱥᱮᱫ ᱵᱟᱹᱠᱤᱱ ᱢᱚᱡᱚᱜ ᱠᱷᱟᱡ, ᱩᱱ ᱡᱚᱠᱷᱚᱡ ᱵᱮᱱ ᱯᱟᱹᱴᱤ ᱠᱤᱱᱟ᱾ ᱚᱱᱟ ᱛᱟᱭᱱᱚᱢ ᱮᱢ ᱞᱟᱹᱭ ᱠᱮᱫᱟ᱾ ᱵᱟᱨᱭᱟ ᱟᱭᱳ ᱛᱟᱭ ᱠᱟᱱᱟ ᱠᱚ ᱯᱩᱨᱟᱹ᱾ ᱟᱫᱚ ᱮᱱᱛᱮ ᱩᱱᱤ ᱦᱚᱯᱚᱱ ᱢᱟᱹᱭ ᱢᱟ ᱯᱟᱹᱧᱪᱤ ᱜᱮ ᱵᱟᱹᱱᱩᱜ᱾ ᱮᱱᱛᱮ ᱩᱱᱤ ᱫᱚ ᱪᱩᱴᱠᱤ ᱟᱨ ᱩᱱᱤ ᱫᱚ ᱵᱟᱹᱴᱠᱤ ᱫᱚ ᱮᱱᱛᱮ ᱩᱱᱤ ᱫᱚ ᱥᱟᱹᱲᱤ ᱠᱤᱨᱤᱧ ᱠᱟᱛᱮ ᱪᱩᱴᱠᱤ ᱫᱚ ᱦᱮᱸ, ᱩᱱᱤ ᱢᱟ ᱵᱟᱝ, ᱩᱱᱤ ᱢᱟ ᱞᱮᱸᱜᱟ ᱨᱮᱜᱮ ᱫᱚᱦᱚ ᱤᱫᱤ ᱠᱟᱜ᱾ ᱞᱮᱸᱜᱟ ᱛᱤ ᱨᱮ ᱫᱚᱦᱚ ᱤᱫᱤ᱾ ᱡᱟᱶᱟᱭ ᱠᱚᱲᱟ ᱦᱚᱸ, ᱡᱟᱶᱟᱭ ᱠᱚᱲᱟ᱾ ᱪᱷᱩᱴᱤ? ᱪᱷᱩᱴᱤ᱾ ᱢᱚᱡᱽ ᱛᱮ ᱨᱮᱠᱚᱨᱰ ᱢᱮ᱾ ᱚᱡᱷᱟ ᱜᱮ ᱪᱮᱫ ᱪᱮᱫ ᱩᱱᱤᱴᱟᱜ ᱫᱚ᱾ ᱚᱱᱟ ᱛᱮᱜᱮ ᱢᱟ ᱵᱟᱨᱭᱟ ᱟᱭᱳ᱾ ᱵᱟᱨᱭᱟ ᱟᱭᱳ, ᱵᱟᱨᱭᱟ ᱟᱭᱳ᱾ ᱚᱱᱟ ᱛᱮᱢᱟ ᱵᱟᱨᱭᱟ ᱟᱭᱳ᱾ ᱦᱮᱸ, ᱦᱳᱭ, ᱦᱳᱭ, ᱵᱟᱡᱷᱟ ᱤᱭᱟᱹ ᱛᱮᱜᱮ᱾ ᱵᱟᱠᱷᱟᱡ ᱫᱚ ᱟᱞᱮ ᱛᱤᱱᱟᱹᱜ ᱢᱚᱡᱽ ᱱᱚᱰᱮ ᱞᱮ ᱧᱮᱞ ᱮᱫᱟ᱾ ᱵᱟᱨᱭᱟ ᱟᱭᱳ, ᱵᱟᱨᱭᱟ ᱟᱭᱳ᱾ ᱟᱨ ᱤᱭᱟᱹ ᱰᱟᱠᱴᱚᱨ ᱫᱚ ᱢᱮᱛᱟᱭ ᱢᱮ ᱜᱤᱫᱽᱨᱟᱹ ᱠᱚᱨᱮᱱᱟᱜ ᱦᱚᱸ᱾ ᱱᱩᱭᱴᱟᱜ ᱢᱟ, ᱦᱮᱸ, ᱱᱩᱭᱴᱟᱜ ᱢᱟ ᱮᱠᱟᱞᱛᱮ ᱤᱭᱟᱹᱭᱮᱱ ᱛᱟᱢ᱾ ᱨᱚᱦᱚᱲ ᱪᱟᱵᱟᱭᱮᱱᱟ᱾ ᱨᱚᱦᱚᱲ ᱪᱟᱵᱟᱭᱮᱱᱟ ᱞᱟᱦᱟ ᱟᱭᱳ ᱢᱟ᱾ ᱪᱟᱢᱴᱟ ᱜᱮ ᱧᱮᱞᱚᱜ ᱠᱟᱱᱟ᱾ ᱞᱟᱦᱟ ᱟᱭᱳ᱾ ᱞᱟᱦᱟ ᱟᱭᱳ᱾ ᱟᱨ ᱱᱩᱭ ᱫᱚ ᱨᱟᱡᱟᱣᱟᱜ ᱩᱱᱤ ᱢᱟ ᱠᱟᱹᱴᱤᱡ ᱠᱩᱲᱤ ᱛᱟᱭ, ᱩᱱᱤ ᱢᱟ ᱜᱤᱫᱽᱨᱟᱹ ᱜᱮ ᱢᱟ᱾ ᱢᱚᱡᱽ ᱛᱟᱨᱟ ᱜᱮ᱾ ᱠᱩᱲᱤ ᱠᱟᱱ ᱛᱟᱞᱮᱭᱟ᱾ ᱵᱟᱠᱷᱟᱡ ᱫᱚ ᱦᱚᱯᱚᱱ ᱠᱩᱲᱤ ᱠᱟᱱᱟ᱾ ᱱᱮᱜᱼᱮ ᱜᱮ ᱦᱟᱨᱟ ᱜᱚᱫᱚᱜ ᱠᱟᱱᱟ᱾ ᱨᱟᱡᱟᱣᱟᱜ ᱢᱚᱡᱽ ᱜᱮ ᱫᱩᱞᱟᱹᱲᱮᱢ ᱡᱚᱛᱚᱱᱮᱢ᱾ ᱫᱟᱬᱟ ᱵᱷᱟᱜᱟᱣ ᱟᱹᱜᱩ ᱟᱠᱟᱫᱮ ᱩᱱᱤᱴᱟᱜ ᱫᱚ᱾ ᱦᱮᱸ? ᱫᱟᱬᱟ ᱵᱷᱟᱜᱟᱣ ᱠᱟᱱᱟ᱾ ᱚ, ᱩᱱᱤᱴᱟᱜ ᱫᱚ ᱵᱟᱝ? ᱩᱱᱤᱴᱟᱜ ᱫᱚ, ᱦᱮᱸ᱾ ᱧᱮᱞ ᱧᱟᱢ ᱫᱚ ᱥᱮ ᱵᱟᱝ? ᱧᱮᱞ ᱧᱟᱢ᱾ ᱩᱫᱩᱜ ᱟᱭ ᱠᱟᱱᱟ᱾ ᱰᱟᱠᱛᱚᱨ ᱫᱚ ᱩᱫᱩᱜ ᱡᱟᱹᱨᱩᱲ ᱠᱟᱱᱟ ᱵᱟᱝ? ᱛᱤᱱᱟᱹᱜ ᱪᱚ ᱚᱱᱟ ᱠᱚ ᱠᱤᱨᱤᱧ ᱦᱩᱭᱩᱜ ᱠᱟᱱ ᱛᱟᱭᱟ ᱛᱚ ᱟᱨᱦᱚᱸ ᱨᱟᱱ ᱠᱚ᱾ ᱵᱟᱨᱭᱟ ᱵᱟᱨᱭᱟ ᱯᱩᱲᱤᱭᱟᱹ ᱦᱮᱱᱟᱜ ᱠᱤᱱ ᱛᱤᱧᱟᱹ, ᱮᱱᱠᱷᱟᱱ ᱡᱚᱛᱚ ᱪᱟᱵᱟᱜ ᱛᱟᱞᱮᱭᱟ᱾ ᱵᱟᱝ ᱪᱟᱵᱟᱜᱼᱟ, ᱱᱟᱞᱦᱟ ᱛᱩᱢᱟᱹᱞ ᱟᱯᱮ᱾ ᱱᱟᱞᱦᱟ ᱛᱩᱢᱟᱹᱞ ᱟᱯᱮ, ᱵᱟᱠᱷᱟᱡ ᱫᱚ ᱪᱟᱞᱟᱜᱼᱟ, ᱵᱟᱨᱭᱟ ᱢᱮᱱᱟᱜ ᱯᱮᱭᱟ, ᱯᱮᱭᱟ ᱦᱮᱱᱟᱜ ᱯᱮᱭᱟ᱾ ᱟᱝᱜᱽᱨᱚᱵ ᱠᱚᱧ ᱛᱩᱫ ᱟᱢᱟ ᱵᱚᱨᱪᱚᱝ᱾ ᱴᱩᱯᱨᱤ ᱠᱚ᱾ ᱚᱱᱟ ᱫᱚ ᱵᱟᱝ, ᱟᱹᱞᱩ ᱠᱚ ᱵᱷᱚᱨᱟᱣ ᱵᱟᱲᱟ ᱞᱮᱠᱟᱧ ᱧᱮᱞᱮᱫ᱾ ᱵᱟᱝ, ᱱᱚᱣᱟ ᱫᱚ ᱟᱹᱰᱤ ᱡᱷᱟᱹᱞ ᱠᱷᱚᱱ ᱤᱧ ᱢᱟᱸᱜᱟᱣ ᱠᱟᱫᱟ, ᱚᱱᱞᱟᱭᱤᱱ ᱛᱮ᱾ ᱚᱱᱞᱟᱭᱤᱱ ᱛᱮ᱾ ᱚᱱᱠᱟ ᱜᱮᱠᱚ ᱵᱮᱱᱟᱣ ᱠᱟᱫᱟ᱾ ᱚᱱᱠᱟ ᱜᱮᱠᱚ ᱵᱮᱱᱟᱣ ᱠᱟᱫᱟ᱾ ᱚᱱᱠᱟ ᱜᱮ ᱰᱤᱡᱟᱭᱤᱱ ᱩᱰᱩᱠ ᱠᱟᱫᱟ᱾ ᱫᱟᱹᱱᱛᱤ, ᱫᱟᱹᱱᱛᱤ ᱵᱩᱲᱦᱤ ᱫᱚᱦᱚ ᱟᱠᱟᱫ᱾ ᱰᱟᱠᱛᱟᱨ ᱫᱚ ᱚᱠᱟ ᱞᱮᱠᱟᱭ ᱪᱮᱫ ᱠᱮᱭᱟ? ᱵᱟᱝ᱾ ᱢᱟ ᱮᱱᱛᱮᱫ ᱠᱩᱞᱤ ᱯᱮ, ᱟᱫᱚ ᱨᱚᱲ ᱦᱚᱸ ᱠᱩᱞᱤ ᱯᱮ, ᱪᱮᱫ ᱞᱮᱠᱟ ᱨᱟᱱ ᱞᱮ ᱡᱚᱢᱟ, ᱪᱮᱫ ᱞᱮᱠᱟ ᱛᱮᱞᱮ ᱵᱮᱥᱚᱜᱼᱟ᱾ ᱦᱮᱸ, ᱰᱟᱠᱛᱟᱨ, ᱚᱠᱟ ᱞᱮᱠᱟ ᱞᱮ ᱵᱮᱥᱚᱜᱼᱟ? ᱱᱩᱭ ᱵᱩᱲᱦᱤ ᱦᱚᱸ ᱪᱮᱫ ᱞᱮᱠᱟᱭ ᱨᱚᱲ ᱮᱫᱟ? ᱱᱩᱭ ᱫᱚ ᱨᱚᱲ ᱠᱚ ᱵᱷᱟᱹᱜᱤ ᱜᱮᱭᱟ᱾ ᱫᱟᱠᱟ ᱦᱚᱸ ᱫᱚ ᱛᱤᱥ ᱠᱷᱚᱡ ᱪᱚ ᱵᱟᱭ ᱡᱚᱢ ᱠᱟᱜ᱾ ᱟᱪᱪᱷᱟ, ᱥᱤᱵᱤᱞ ᱜᱮ᱾ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ ᱡᱚᱢ? ᱪᱟᱣᱞᱮ ᱠᱚ, ᱪᱟᱣᱞᱮ ᱠᱚ ᱢᱮᱱᱟᱜ ᱛᱟᱠᱚᱣᱟ᱾ ᱢᱟ, ᱢᱟ ᱟᱲᱟᱜ ᱠᱟᱭ ᱢᱮ᱾ ᱤᱭᱟᱹ ᱞᱚᱞᱚ ᱫᱟᱜ ᱠᱚ ᱛᱷᱚᱲᱟ ᱧᱚᱜ ᱤᱭᱟᱹ ᱠᱟᱛᱮ ᱞᱟᱲᱮᱡ ᱠᱟᱜ᱾ ᱢᱟ ᱩᱱᱟᱹᱜ ᱜᱮ᱾ ᱩᱱᱟᱹᱜ ᱜᱮ ᱮᱱᱛᱮ ᱟᱨᱦᱚᱸ ᱢᱟ᱾ ᱠᱚᱢ ᱦᱚᱸ ᱵᱟᱝ, ᱩᱱᱟᱹᱜ ᱜᱮ ᱠᱚᱢᱚᱜ ᱠᱟᱱᱟ᱾ ᱢᱟ ᱟᱫᱚ ᱡᱟᱦᱟᱸ ᱞᱮᱠᱟ ᱯᱮ ᱟᱯᱮ ᱯᱮ ᱵᱟᱲᱟᱭᱟ, ᱤᱧ ᱫᱚ ᱵᱟᱹᱧ ᱪᱷᱟᱰᱟᱣ ᱫᱟᱲᱮᱭᱟᱯᱮᱭᱟ ᱛᱚ᱾ ᱚᱠᱟ ᱥᱮᱫ ᱱᱩᱭ ᱠᱟᱴᱠᱚᱢ ᱫᱚ ᱫᱟᱜ ᱦᱚᱸ ᱵᱟᱭ ᱫᱟᱜ ᱠᱟᱱᱟ᱾ ᱟᱹᱣᱨᱤ ᱫᱟᱜ ᱠᱷᱚᱡ ᱩᱰᱩᱠ ᱮᱱᱟ᱾ ᱵᱩᱲᱦᱤ ᱢᱟ ᱥᱟᱫᱟᱜ ᱢᱮ ᱵᱟᱨᱭᱟ ᱦᱟᱛᱟᱣ ᱠᱮᱫ᱾ ᱨᱟᱱ ᱦᱚᱪᱚ ᱟᱫᱮ᱾ ᱦᱮᱸ᱾ ᱯᱚᱭᱥᱟ ᱦᱚᱸ ᱵᱟᱢ ᱮᱢ ᱜᱚᱲᱚᱜ ᱠᱟᱱᱟ᱾ ᱮᱢ ᱜᱚᱲᱚᱜ ᱯᱮ᱾ ᱟᱹᱜᱩ ᱠᱟᱜ ᱚᱱᱟ ᱠᱚ ᱮᱢ ᱦᱚᱴᱚ ᱠᱟᱜ ᱯᱮ᱾ ᱛᱤᱱᱟᱹᱜ ᱦᱮᱱᱟᱜ ᱛᱟᱯᱮᱭᱟ ᱩᱱᱟᱹᱜ? ᱵᱟᱹᱱᱩᱜ ᱛᱟᱞᱮᱭᱟ᱾ ᱵᱟᱹᱱᱩᱜᱼᱟ, ᱚᱱᱮ ᱪᱟᱵᱟᱭᱮᱱᱟ᱾ ᱵᱟᱹᱱᱩᱜᱼᱟ ᱦᱚᱸ ᱫᱚᱦᱚ ᱦᱚᱴᱚ ᱠᱟᱜ ᱯᱮ᱾ ᱵᱟᱹᱱᱩᱜ ᱦᱚᱸ ᱵᱟᱭ ᱵᱟᱛᱟᱣᱟ ᱵᱟᱝ? ᱠᱷᱟᱡ ᱫᱚ ᱰᱟᱠᱛᱚᱨ᱾ ᱵᱟᱨᱭᱟ ᱮᱢᱚᱜ ᱢᱩᱥᱠᱤᱞ ᱠᱟᱱᱟ ᱟᱨ ᱵᱟᱢ ᱫᱟᱲᱮᱭᱟᱜ ᱠᱟᱱᱟ᱾ ᱵᱟᱨᱭᱟ ᱦᱮᱸ, ᱱᱤᱛᱚᱜ ᱫᱚ ᱯᱟᱥᱮᱡ ᱪᱟᱵᱟᱭᱮᱱ ᱛᱟᱭᱟ ᱦᱚᱯᱚᱱ ᱠᱩᱲᱤᱭᱟᱜ ᱫᱚ᱾ ᱦᱮᱸ, ᱢᱟ, ᱪᱟᱞᱟᱜ ᱠᱟᱱ ᱢᱮ᱾ ᱡᱟᱶᱟᱭ ᱢᱮᱱᱟᱜ ᱠᱤᱱᱟᱹ ᱛᱷᱚ, ᱪᱮᱫ ᱚᱠᱟ ᱨᱮᱠᱚ ᱨᱳᱡᱽᱜᱟᱨᱟ? ᱦᱮᱸ᱾ ᱦᱮᱸ, ᱦᱩᱭᱱᱟ᱾ ᱚᱠᱟ ᱨᱮᱠᱚ ᱨᱳᱡᱽᱜᱟᱨᱟ ᱛᱮ? ᱱᱟᱞᱦᱟ ᱛᱩᱢᱟᱹᱞ ᱦᱚᱸ ᱵᱟᱭ ᱫᱟᱲᱮ ᱠᱟᱣᱫᱟ᱾ ᱦᱮᱸ᱾ ᱦᱟᱲᱟᱢ ᱪᱟᱵᱟᱭᱱᱟᱹᱧ᱾ ᱫᱟᱲᱮ ᱠᱚᱦᱚᱸ᱾ ᱦᱮᱸ, ᱮᱴᱟᱜ ᱨᱮ ᱯᱟᱥᱮᱡ ᱠᱚ ᱠᱩᱭᱟᱹᱢ ᱜᱮ ᱮᱴᱟᱜ ᱨᱮ᱾ ᱵᱟᱪᱲᱟ ᱠᱩᱲᱤ ᱠᱟᱱᱟᱭ᱾ ᱵᱟ, ᱱᱩᱭ ᱫᱚ ᱨᱟᱜ ᱪᱟᱴᱚᱜ ᱜᱮᱭᱟ᱾ ᱱᱩᱭ ᱫᱚ ᱪᱮᱨᱦᱟ ᱠᱩᱲᱤ ᱧᱮᱞᱛᱮ ᱦᱚᱯᱚᱱ ᱠᱩᱲᱤ ᱫᱚ ᱦᱟᱛᱟᱣ᱾ ᱦᱳᱭ, ᱪᱟᱴᱚᱜ ᱧᱚᱜ ᱜᱮᱭᱟ᱾ ᱚᱱᱟᱛᱮ ᱵᱟᱨᱭᱟ ᱜᱮ᱾ ᱟᱨ ᱟᱭᱢᱟ ᱜᱮ ᱦᱟᱲᱟᱢ᱾ ᱟᱡ ᱜᱮ ᱨᱟᱱ ᱵᱮᱥᱨᱟ ᱦᱟᱜ ᱪᱮᱫ ᱠᱟᱱᱟ? ᱩᱱᱤᱴᱟᱜ ᱵᱩᱲᱦᱤ ᱫᱚᱭ ᱛᱟᱭᱚᱢ᱾ ᱱᱩᱭᱴᱟᱜ ᱫᱚᱧ ᱰᱤᱞᱤᱴ ᱞᱟᱹᱜᱤᱫᱼᱟ᱾ ᱟᱫᱚ ᱟᱞᱚᱢ ᱰᱤᱞᱤᱴ ᱦᱟᱛᱟᱲᱮᱭᱟ, ᱨᱟᱱ ᱫᱚ ᱨᱟᱱ᱾ ᱦᱮᱸ, ᱟᱹᱜᱩ ᱟᱠᱟᱫᱮᱭᱟ᱾ ᱟᱹᱜᱩ ᱟᱠᱟᱫᱮᱭᱟ᱾ ᱨᱟᱜᱟᱭ ᱵᱟᱠᱷᱟᱡ ᱦᱟᱨᱮ᱾ ᱟᱹᱰᱤ ᱢᱚᱡᱽ ᱚᱠᱚᱡ ᱜᱮ ᱧᱟᱢ ᱫᱚᱭ ᱧᱟᱢ ᱠᱟᱫᱮᱭᱟ ᱞᱟᱦᱟ ᱦᱤᱞᱳᱜ ᱵᱟᱝ? ᱪᱤᱠᱟᱹᱣ ᱠᱟᱱᱟᱢ? ᱪᱮᱫ ᱮᱢ ᱟᱹᱜᱩ ᱠᱟᱜ ᱚᱱᱟ ᱫᱚ? ᱚᱱᱟ ᱨᱮᱜᱮ ᱠᱤᱱ ᱠᱩᱥᱤ ᱠᱟᱣᱫᱮᱭᱟ, ᱵᱟᱨᱭᱟ ᱡᱩᱛᱟ ᱯᱟᱱᱟᱦᱤ ᱠᱟᱜ᱾ ᱦᱮᱸ? ᱦᱩᱭᱱᱟ ᱰᱟᱠᱛᱟᱨ? ᱦᱩᱭᱱᱟ? ᱢᱟ ᱞᱟᱭᱞᱟ ᱢᱩᱱᱤ, ᱪᱟᱠᱤᱫᱤᱧᱟᱭ᱾ ᱢᱟ ᱧᱮᱞᱮ ᱢᱮ᱾ ᱰᱟᱠᱛᱚᱨ, ᱩᱱᱟᱹᱜ ᱪᱩᱞᱤᱧ ᱮᱢᱮᱱ᱾ ᱪᱤᱠᱟ ᱵᱟᱝ ᱦᱩᱭᱩᱜᱼᱟ? ᱢᱤᱫ ᱜᱮᱭᱟᱞᱤᱧ ᱟᱹᱞᱤᱧ ᱫᱚ, ᱦᱟᱲᱟᱢ ᱵᱩᱲᱦᱤ ᱠᱟᱱᱟᱞᱤᱧ᱾ ᱟᱹᱞᱤᱧ ᱫᱚᱞᱤᱧ ᱢᱮᱱᱫᱟ, ᱤᱱᱟᱹ ᱛᱮᱜᱮ ᱦᱩᱭᱩᱜᱼᱟ ᱯᱟᱥᱮ᱾ ᱟᱫᱚ ᱵᱟᱱᱟ ᱦᱚᱲ ᱵᱮᱱ ᱨᱟᱱ ᱦᱚᱪᱚᱜᱼᱟ᱾ ᱵᱟᱱᱟ ᱦᱚᱲ ᱵᱮᱱ ᱨᱟᱱ ᱦᱚᱪᱚᱜᱼᱟ, ᱟᱫᱚ ᱢᱤᱫ ᱦᱚᱲ ᱮᱢᱚᱜ ᱫᱚ ᱵᱟᱝ ᱦᱩᱭᱩᱜᱼᱟ, ᱛᱚ ᱵᱟᱱᱟ ᱦᱚᱲ ᱮᱢᱚᱜ ᱦᱩᱭᱩᱜᱼᱟ᱾ ᱢᱟ ᱧᱮᱞ ᱢᱮ, ᱚᱠᱟ ᱠᱚᱨᱮᱢ ᱴᱷᱤᱢᱟ ᱵᱟᱲᱟ ᱠᱟᱫᱟ ᱥᱮ ᱪᱮᱫ? ᱯᱟᱥᱮᱡ ᱮᱢ ᱚᱠᱟ ᱥᱮᱢ ᱜᱷᱮᱸᱴ ᱟᱠᱟᱫ᱾ ᱮᱢ ᱪᱟᱵᱟ ᱠᱮᱫᱟ ᱡᱟᱹᱱᱤᱡ ᱩᱱᱤ ᱫᱚ᱾ ᱪᱟᱵᱟ᱾ ᱟᱡ ᱮ ᱨᱟᱱ ᱦᱚᱪᱚᱭᱮᱱᱟ᱾ ᱩᱱᱤ ᱫᱚᱭ ᱢᱮᱱᱫᱟ ᱡᱟᱹᱱᱤᱡ ᱟᱡ ᱫᱚ ᱟᱡ ᱵᱟᱠᱷᱨᱟ ᱟᱹᱜᱩ ᱠᱟᱫᱟ, ᱤᱧ ᱫᱚ ᱤᱧ ᱵᱟᱠᱷᱨᱟ᱾ ᱪᱮᱫ ᱱᱚᱣᱟ ᱡᱷᱚᱞᱟ ᱨᱮᱜᱮᱧ ᱧᱮᱞ ᱞᱮᱜᱮ, ᱦᱮᱸ, 2 ᱴᱟᱠᱟ ᱜᱟᱱᱤᱧ ᱵᱷᱚᱨᱟᱣ ᱞᱮᱫᱟ᱾ ᱦᱮᱸ᱾ ᱟᱹᱰᱤ ᱱᱟᱣᱟ ᱡᱷᱚᱞᱟ᱾ ᱟᱹᱰᱤ ᱱᱟᱣᱟ, ᱦᱚᱞᱟ ᱜᱤᱧ ᱦᱟᱛᱟᱣ ᱠᱟᱫᱟ᱾ ᱥᱚᱱᱟ ᱢᱟᱞᱟᱧ ᱟᱹᱜᱩ ᱠᱟᱫᱟ᱾ ᱚᱠᱟᱨᱮᱱ ᱦᱟᱲᱟᱢ ᱜᱮᱭᱟ ᱱᱩᱭ ᱫᱚ? ᱦᱟᱯᱳᱭ ᱛᱮ ᱦᱳ᱾ ᱚᱠᱟᱨᱮ ᱦᱟᱲᱟᱢ? ᱱᱚᱰᱮ ᱮᱢᱟᱢᱟᱭ ᱞᱟᱹᱜᱤᱫ ᱛᱮ᱾ ᱮᱢᱟᱢᱟᱭ ᱜᱮ, ᱮᱢᱟᱭ ᱜᱮ ᱦᱟᱸᱜ, ᱟᱫᱚ ᱜᱚᱡ ᱠᱟᱛᱟᱭ᱾ ᱪᱮᱫ ᱫᱮᱭᱟ ᱥᱮᱫ ᱫᱚ ᱥᱟᱵ ᱤᱧ ᱠᱟᱱᱟ᱾ ᱱᱚᱣᱟ ᱜᱮ ᱦᱮᱱᱟᱜᱼᱟ, ᱱᱚᱣᱟ ᱟᱹᱰᱤ ᱠᱳᱞᱠᱟᱛᱟ ᱠᱷᱚᱱ ᱦᱟᱛᱟᱣ ᱟᱹᱜᱩ ᱠᱟᱫᱟ, ᱦᱚᱞᱟ ᱜᱮ᱾ ᱟᱫᱚ ᱪᱤᱠᱟᱹᱜ ᱠᱟᱱ ᱜᱮᱭᱟ? ᱱᱩᱭ ᱢᱟ ᱦᱟᱺᱰᱤ ᱤᱭᱟᱹ ᱤᱫᱤ ᱠᱟᱱ ᱵᱟᱝ? ᱫᱮᱱ, ᱫᱮᱱ, ᱱᱚᱛᱮ ᱫᱮᱱ᱾ ᱵᱟᱝ ᱦᱩᱭᱩᱜᱼᱟ ᱱᱚᱣᱟ᱾ ᱱᱚᱣᱟ, ᱱᱚᱣᱟ, ᱱᱚᱣᱟ ᱡᱷᱚᱞᱟ ᱦᱚᱸ ᱦᱟᱛᱟᱣ ᱠᱟᱜ ᱢᱮ᱾ ᱦᱟᱱᱮ, ᱵᱟᱹᱱᱩᱜᱼᱟ᱾ ᱟᱨ ᱪᱟᱵᱟᱭᱮᱱ ᱛᱟᱹᱞᱤᱧᱟ᱾ ᱦᱮᱸ᱾ ᱟᱲᱟᱜ ᱠᱟᱭ ᱢᱮ᱾ ᱦᱮᱸ᱾ ᱟᱲᱟᱜ ᱠᱟᱭ ᱢᱮ, ᱦᱳ᱾ ᱚᱱᱟ ᱴᱩᱯᱨᱤ ᱠᱷᱚᱱ ᱫᱚᱦᱚ ᱦᱚᱴᱚᱣᱟᱢ ᱠᱟᱱᱟ᱾ ᱱᱚᱜᱼᱚᱭ᱾ ᱪᱟᱵᱟᱭᱮᱱ ᱛᱟᱹᱞᱤᱧᱟ᱾ ᱪᱟᱵᱟᱭᱮᱱ᱾ ᱦᱮᱸ, ᱱᱚᱜᱼᱚᱭ ᱥᱟᱹᱲᱤ, ᱞᱩᱢᱟᱹᱝ ᱥᱟᱹᱲᱤ ᱟᱹᱰᱤ ᱢᱚᱡᱽ᱾ ᱢᱮᱛᱟᱜ ᱢᱤᱭᱟᱹᱧ, ᱵᱟᱢ ᱦᱟᱹᱛᱲᱟᱹᱣ ᱠᱟᱱᱟ? ᱦᱟᱹᱛᱲᱟᱹᱣ ᱮᱱᱟ, ᱵᱟᱹᱱᱩᱜ, ᱪᱟᱵᱟᱭᱮᱱᱟ ᱤᱧ ᱴᱷᱮᱡ ᱫᱚ᱾ ᱟᱨ ᱟᱢᱴᱟᱜ? ᱠᱟᱹᱯᱩᱨ ᱢᱩᱞᱤ᱾ ᱦᱟᱯᱳᱭ ᱥᱮ, ᱤᱧ ᱦᱟᱹᱛᱲᱟᱹᱣ ᱞᱮᱱ᱾ ᱮᱠᱟᱞ ᱛᱮ ᱞᱟᱭᱞᱟ ᱢᱩᱱᱤ ᱫᱚ ᱪᱩᱲᱤ ᱠᱚ ᱦᱟᱛᱟᱣ ᱠᱟᱣᱫᱮᱭᱟ ᱮᱠᱟᱞ᱾ ᱪᱮᱫ ᱞᱮᱠᱟ ᱧᱮᱞ? ᱵᱟᱹᱱᱩᱜᱼᱟ ᱢᱟ ᱰᱟᱠᱛᱚᱨ᱾ ᱱᱚᱜᱼᱚᱭ ᱦᱮᱱᱟᱜᱼᱟ ᱥᱮ ᱵᱟᱝ? ᱟᱸᱡᱚᱢ ᱫᱟᱢ ᱥᱮ ᱵᱟᱝ ᱠᱟᱴᱠᱚᱢ? ᱰᱟᱠᱛᱚᱨ᱾ ᱨᱤᱴᱟᱹᱢ ᱠᱟᱱᱟ ᱠᱚ ᱛᱚ, ᱱᱚᱜᱼᱚᱭ ᱫᱟᱜ ᱦᱚᱸ ᱵᱟᱝ ᱫᱟᱜ ᱠᱟᱫᱟ, ᱱᱚᱜᱼᱚᱭ ᱨᱤᱢᱤᱞ ᱫᱚ ᱨᱤᱢᱤᱞ ᱟᱠᱟᱫ ᱜᱮᱭᱟ᱾ ᱟᱨᱟᱜ ᱜᱮ ᱧᱮᱞᱚᱜ ᱠᱟᱱ ᱪᱚᱴ ᱥᱮᱫ ᱦᱚᱸ ᱵᱟᱝ᱾ ᱦᱟᱲᱟᱢ ᱦᱚᱸ ᱵᱟᱝ ᱟᱸᱡᱚᱢᱚᱜ ᱠᱟᱱ, ᱵᱟᱝ ᱫᱚ ᱵᱟᱭ ᱟᱸᱡᱚᱢᱮᱫ ᱠᱟᱱ ᱰᱟᱠᱛᱚᱨ ᱫᱚ᱾ ᱩᱱᱠᱩ ᱫᱚ ᱵᱟᱭ ᱠᱩᱥᱤ ᱠᱟᱱᱟ᱾ ᱢᱟ ᱞᱟᱭᱞᱟᱢᱩᱱᱤ᱾ ᱦᱮᱸ? ᱵᱟᱭ ᱪᱚᱭ ᱢᱟᱱᱟᱜ ᱠᱟᱱ᱾ ᱵᱟᱹᱱᱩᱜᱼᱟ ᱮᱱᱛᱮᱫ, ᱡᱷᱚᱞᱟ ᱠᱚᱦᱚᱸ ᱱᱚᱜᱼᱚᱭ ᱮᱢ ᱪᱟᱵᱟ ᱠᱮᱫᱟ᱾ ᱦᱮᱸ? ᱚᱱᱟᱛᱮ ᱡᱟᱹᱱᱤᱡ ᱡᱷᱚᱞᱟ᱾ ᱢᱟ, ᱚᱱᱟ ᱴᱷᱮᱸᱜᱟ ᱠᱚᱦᱚᱸ ᱮᱢ ᱢᱮ᱾ ᱱᱚᱜᱼᱚᱭ ᱵᱟᱦᱟ ᱠᱟᱱ ᱠᱟᱱᱟ ᱟᱨᱦᱚᱸ᱾ ᱪᱟᱵᱟᱭᱮᱱ ᱛᱟᱞᱮᱭᱟ᱾ ᱠᱟᱹᱯᱩᱨ ᱢᱩᱞᱮ ᱟᱨᱦᱚᱸ ᱢᱮᱱᱟᱭ ᱛᱚ᱾ ᱩᱱᱤ ᱦᱚᱸᱞᱮ ᱨᱟᱱ ᱦᱚᱪᱚᱭᱮᱭᱟ᱾ ᱪᱟᱵᱟ᱾ ᱮᱱᱦᱚᱸ ᱢᱚᱡᱽ ᱢᱚᱡᱽ ᱫᱚ ᱵᱟᱞᱮ ᱟᱹᱭᱠᱟᱹᱣ ᱫᱟ᱾ ᱵᱟᱨᱭᱟ ᱵᱟᱨᱭᱟ ᱟᱭᱳ ᱛᱟᱭ ᱵᱚᱫᱚᱞ ᱵᱟᱲᱟ ᱜᱚᱫ᱾ ᱵᱚᱫᱚᱞ ᱠᱚᱣᱟ᱾ ᱵᱟᱭ ᱨᱚᱲᱟ᱾ ᱟᱫᱚ ᱠᱚ ᱠᱟᱹᱢᱤ ᱠᱚ ᱫᱟᱲᱮᱭᱟᱜ ᱠᱟᱱ ᱵᱟᱨ ᱦᱚᱲ ᱛᱮ ᱦᱩᱲᱩ ᱨᱚᱦᱚᱭ ᱜᱮ᱾ ᱟᱡ ᱜᱟᱫ ᱜᱟᱫᱮ ᱥᱤ᱾ ᱮᱠᱟᱞᱛᱮ ᱛᱩᱨᱟᱹᱛ ᱛᱤᱱ ᱜᱟᱹᱪᱷᱤ ᱠᱤᱱ ᱛᱩᱫ ᱜᱚᱫᱟ᱾ ᱢᱤᱫ ᱵᱮᱞᱟ ᱫᱚ, ᱢᱤᱫ ᱵᱮᱞᱟ ᱨᱚᱦᱚᱭ᱾ ᱟᱨ ᱟᱡ ᱢᱤᱫ ᱵᱤᱜᱷᱟᱹ ᱨᱚᱦᱚᱭ᱾ ᱟᱭᱢᱟ ᱠᱟᱹᱢᱤ ᱟᱭᱢᱟ ᱞᱚᱥᱚᱫᱟ᱾ ᱢᱤᱫ ᱵᱤᱜᱷᱟᱹ ᱞᱚᱥᱚᱫᱟ᱾ ᱚᱱᱟᱛᱮ ᱵᱟᱨᱭᱟ ᱟᱭᱳ᱾ ᱵᱟᱡᱟᱨ ᱛᱚᱵᱮ ᱯᱚᱭᱥᱟ ᱫᱚ ᱩᱠᱩ ᱠᱟᱜ᱾ ᱦᱮᱸ, ᱩᱠᱩ᱾ ᱵᱟᱠᱚ ᱞᱟᱹᱭᱫᱟ᱾ ᱵᱟᱝ᱾ ᱵᱚᱱᱢᱚᱭ ᱛᱟᱹᱠᱤᱱ ᱦᱚᱸᱠᱤᱱ ᱢᱮᱱᱫᱟ ᱪᱮᱫ? ᱵᱟᱝ ᱚᱲᱮᱡᱼᱟ ᱢᱟᱥᱮ, ᱚᱸᱰᱮ ᱪᱮᱫ ᱵᱟᱡᱟᱨ ᱠᱚ ᱞᱟᱹᱭ ᱴᱨᱟᱠᱴᱚᱨ ᱵᱩᱰᱷᱤ ᱫᱚ᱾ ᱵᱟᱝ ᱚᱲᱮᱡᱼᱟ᱾ ᱚᱱᱟ ᱫᱚ ᱱᱟᱣᱟ ᱰᱤᱡᱟᱭᱤᱱ᱾ ᱚᱱᱟ ᱞᱩᱢᱟᱹᱝ ᱨᱮᱭᱟᱜ ᱟᱝᱨᱚᱵ ᱠᱟᱱᱟ᱾ ᱟᱲᱟᱜ ᱜᱚᱫ ᱠᱮᱫᱮᱭᱟ ᱰᱟᱠᱛᱚᱨ ᱦᱚᱸ ᱛᱚ, ᱵᱟᱠᱷᱟᱡ ᱫᱚ ᱡᱟᱹᱱᱤᱡ ᱵᱟᱭ ᱟᱲᱟᱜ ᱠᱟᱭ ᱢᱮ, ᱵᱩᱲᱦᱤ ᱛᱤᱧ ᱫᱚ᱾ ᱨᱩᱣᱟᱹ ᱦᱚᱸ ᱵᱟᱭ ᱧᱟᱢ ᱠᱟᱫᱟ, ᱵᱟᱭ ᱞᱟᱹᱭᱮᱫ ᱠᱟᱱ᱾ ᱟᱨ ᱛᱚᱵᱮ ᱜᱚᱡ ᱦᱚᱪᱚᱭᱮ ᱛᱤᱧᱟᱹᱭ, ᱵᱟᱭ ᱞᱟᱹᱭ ᱠᱷᱟᱡ ᱫᱚ᱾ ᱩᱱᱤ ᱦᱚᱸ ᱛᱮᱧᱟᱝ ᱦᱚᱸᱭ ᱨᱚᱲᱮᱫ ᱱᱩᱭ ᱥᱮᱫ ᱜᱮ᱾ ᱡᱟᱡᱽ ᱢᱟ ᱡᱟᱪᱮ ᱠᱟᱱ ᱜᱮᱭᱟ, ᱟᱫᱚ ᱚᱱᱮ ᱠᱚᱲᱟᱢ ᱨᱮ ᱡᱟᱞᱟᱫ ᱠᱟᱫᱮᱭᱟ, ᱵᱟᱭ ᱵᱩᱡᱷᱟᱹᱣ ᱫᱟ᱾ ᱱᱚᱣᱟᱴᱟᱜ ᱡᱟᱸᱜᱟ ᱫᱚ ᱠᱷᱚᱲᱫᱟᱭᱮᱱ ᱛᱤᱧᱟ, ᱫᱟᱞ ᱠᱤᱫᱤᱧ ᱠᱤᱱ, ᱡᱷᱚᱜᱽᱲᱟᱭᱮᱱᱟ ᱠᱤᱱ᱾ ᱚᱸᱰᱮ ᱤᱫᱤ ᱛᱟᱢ ᱥᱮ᱾ ᱪᱤᱠᱟ ᱰᱷᱤᱝᱠᱩ ᱮᱱᱟ? ᱤᱫᱤ ᱛᱟᱢ᱾ ᱱᱚᱣᱟᱴᱟᱜ ᱤᱭᱟᱹᱭᱮᱱ ᱛᱤᱧᱟᱹ᱾ ᱦᱮᱸ ᱛᱚ, ᱱᱚᱣᱟᱴᱟᱜ ᱡᱟᱸᱜᱟ ᱤᱫᱤ ᱛᱟᱢ᱾ ᱟᱨ ᱤᱧ ᱮᱢ ᱪᱤᱠᱟᱹᱭᱮᱫ ᱠᱟᱱ ᱛᱤᱧᱟᱹ? ᱵᱟ, ᱵᱟ, ᱵᱟᱭ ᱡᱩᱛ ᱛᱟᱢᱟ ᱛᱚ, ᱱᱚᱣᱟᱴᱟᱜ ᱡᱟᱸᱜᱟ᱾ ᱦᱟᱯᱳᱭ ᱛᱮ᱾ ᱵᱟᱝ, ᱥᱮᱫᱟᱭ ᱫᱚ ᱵᱟᱭ ᱛᱟᱦᱮᱸ ᱠᱟᱱ ᱛᱟᱞᱮᱭᱟ᱾ ᱱᱮᱛᱟᱨ ᱜᱮᱞᱮ ᱦᱟᱛᱟᱣ ᱠᱟᱫᱟ᱾ ᱵᱟᱭ ᱜᱩᱝᱜᱲᱤᱭᱟ, ᱞᱟᱡᱟᱜ ᱠᱟᱱᱟᱭ᱾ ᱞᱟᱴᱟ ᱠᱚᱯᱮ ᱧᱮᱞ ᱛᱟᱭᱟ, ᱦᱮᱸ? ᱦᱮᱸ, ᱜᱩᱪᱩ ᱢᱮᱱᱟᱜ ᱛᱟᱭᱟ, ᱟᱫᱚ ᱵᱟᱭ ᱜᱩᱝᱜᱲᱤᱭᱟ᱾ ᱜᱩᱪᱩ ᱵᱟᱭ ᱛᱟᱦᱮᱸ ᱠᱟᱱ ᱠᱷᱟᱡ ᱫᱚ ᱵᱟᱭ ᱜᱩᱝᱜᱲᱤ ᱠᱚᱜᱼᱟ᱾ ᱮᱴᱟᱜ ᱫᱤᱥᱚᱢ ᱨᱮᱱ ᱠᱟᱱᱟ ᱠᱤᱱ ᱠᱩᱲᱤ ᱫᱚ᱾ ᱜᱩᱪᱩᱜ ᱜᱮᱭᱟ ᱠᱚ ᱚᱱᱠᱟ ᱜᱮ᱾ ᱩᱱᱠᱤᱱ ᱫᱚ ᱮᱴᱟᱜ ᱫᱤᱥᱚᱢ ᱠᱷᱚᱱ ᱟᱹᱜᱩ ᱟᱠᱟᱫ ᱠᱤᱱᱟ, ᱚᱱᱮ ᱱᱟᱞᱦᱟᱭ ᱪᱟᱞᱟᱜ ᱠᱟᱱᱟ ᱩᱱᱤ ᱫᱚ᱾ ᱮᱴᱟᱜ ᱫᱤᱥᱚᱢ, ᱟᱹᱰᱤ ᱡᱷᱟᱹᱞ᱾ ᱚᱠᱚᱨ ᱜᱩᱪᱩ ᱦᱮᱲ ᱮᱱ ᱛᱟᱢᱟ? ᱜᱩᱪᱩ ᱦᱮᱲ ᱞᱮᱱᱟ ᱥᱮ ᱵᱟᱝ ᱦᱮᱲ ᱞᱮᱱᱟ? ᱵᱟᱠᱷᱟᱡ ᱫᱚ ᱜᱩᱝᱲᱤ ᱜᱮᱢ ᱛᱟᱦᱮᱱᱟ ᱟᱢ ᱫᱚ᱾ ᱚᱱᱟ ᱵᱮᱜᱽ ᱠᱚ ᱮᱢᱟᱭ ᱢᱮ᱾ ᱟᱭᱢᱟ ᱰᱷᱮᱨ ᱮᱱᱛᱮ ᱚᱱᱟ ᱦᱚᱸ ᱢᱮᱱᱟᱜᱼᱟ ᱛᱚ, ᱯᱚᱭᱥᱟ ᱫᱚᱦᱚᱣᱟᱜ ᱦᱚᱸ᱾ ᱢᱮᱱᱟᱜ ᱥᱮ ᱵᱟᱹᱱᱩᱜᱼᱟ? ᱢᱟ ᱦᱟᱸᱜ᱾ ᱞᱟᱡᱟᱜ ᱠᱟᱱᱟ ᱟᱹᱰᱤ ᱡᱟᱹᱥᱛᱤ ᱜᱮ᱾ ᱢᱟ ᱰᱟᱠᱛᱚᱨ, ᱟᱲᱟᱜ ᱠᱟᱭ ᱛᱤᱧ ᱢᱮ᱾